ᱥᱟᱱᱛᱟᱲᱤ ᱯᱟᱹᱨᱥᱤ ᱛᱮ ᱥᱟᱯᱲᱟᱣ ᱟᱠᱟᱱ ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱥᱟᱱᱟᱢ ᱥᱟᱱᱛᱟᱲ ᱠᱚ ᱞᱟᱹᱜᱤᱫ ᱟᱹᱰᱤ ᱨᱟᱹᱥᱠᱟᱹ ᱨᱮᱭᱟᱜ ᱠᱟᱛᱷᱟ᱾ ᱳᱰᱤᱥᱟ, ᱡᱷᱟᱲᱠᱷᱚᱸᱰ, ᱯᱚᱥᱪᱤᱢ ᱵᱚᱝᱜᱚᱞ, ᱟᱥᱟᱢ, ᱵᱤᱦᱟᱨ ᱮᱢᱟᱱ ᱯᱚᱱᱚᱛ ᱨᱮ ᱛᱟᱦᱮᱱ ᱠᱟᱛᱮ ᱠᱟᱱ ᱚᱞᱪᱤᱠᱤ ᱡᱤᱛᱠᱟᱹᱨ! ᱚᱞᱪᱤᱠᱤ ᱡᱤᱛᱠᱟᱹᱨ! ᱚᱞᱪᱤᱠᱤ ᱡᱤᱛᱠᱟᱹᱨ! ᱚᱞᱪᱤᱠᱤ ᱡᱤᱛᱠᱟᱹᱨ! ᱟᱭᱢᱟ ᱟᱭᱢᱟ ᱥᱟᱨᱦᱟᱣ ᱨᱟᱥᱴᱨᱚᱯᱚᱛᱤ ᱢᱚᱦᱳᱫᱚᱭᱟ ᱥᱨᱤᱢᱚᱛᱤ ᱫᱨᱚᱯᱚᱫᱤ ᱢᱩᱨᱢᱩ᱾ ᱟᱭᱢᱟ ᱟᱭᱢᱟ ᱥᱟᱨᱦᱟᱣ᱾ ᱡᱚᱦᱟᱨ ᱜᱚᱸᱥᱟᱭ ᱢᱟᱨᱟᱝ ᱵᱩᱨᱩ, ᱟᱢ ᱴᱷᱮᱱ ᱞᱮ ᱟᱨᱡᱤᱭᱮᱫ ᱠᱟᱱᱟ᱾ ᱟᱞᱮ ᱫᱚ ᱵᱩᱫ ᱟᱹᱠᱤᱞ, ᱫᱤᱞ ᱟᱨ ᱫᱟᱲᱮ ᱮᱢ᱾ ᱛᱮᱦᱮᱧ ᱢᱩᱪᱟᱹᱫ ᱵᱚᱪᱷᱚᱨ ᱨᱮᱭᱟᱜ ᱢᱩᱪᱟᱹᱫ ᱥᱚᱯᱛᱟ ᱨᱚᱵᱤᱵᱟᱨ ᱨᱮ ᱟᱵᱚ ᱱᱚᱣᱟ ᱵᱷᱟᱨᱚᱛ ᱫᱤᱥᱚᱢ ᱨᱮ ᱥᱟᱱᱛᱟᱲᱤ ᱚᱞᱪᱤᱠᱤ ᱛᱮ ᱫᱨᱚᱯᱚᱫᱤ ᱢᱩᱨᱢᱩ ᱟᱵᱚ ᱨᱟᱥᱴᱨᱚᱯᱚᱛᱤ ᱩᱪᱷᱟᱹᱱ ᱠᱮᱫᱟᱭ ᱟᱨᱮ ᱯᱟᱥ ᱠᱮᱫ ᱛᱟᱵᱚᱱᱟ᱾ ᱱᱚᱣᱟ ᱫᱚ ᱟᱹᱰᱤ ᱜᱚᱨᱚᱵᱟᱱ ᱠᱟᱛᱷᱟ ᱠᱟᱱᱟ᱾ ᱱᱚᱣᱟ ᱫᱚ ᱟᱵᱚ ᱱᱤᱛᱚᱜ ᱯᱨᱚᱛᱮᱠᱴᱤ ᱜᱷᱟᱨᱚᱸᱡᱽ ᱨᱮ ᱱᱤᱛᱚᱜ ᱟᱵᱚ ᱛᱮ ᱚᱞᱪᱤᱠᱤ ᱥᱟᱱᱛᱟᱲᱤ ᱯᱟᱲᱦᱟᱣ ᱫᱚ ᱪᱮᱫ ᱛᱟᱵᱚᱱ ᱯᱮ ᱟᱨ ᱵᱚᱱ ᱪᱮᱫ ᱟᱠᱚᱣᱟ᱾ ᱟᱵᱚᱨᱮᱱ ᱠᱟᱹᱴᱤᱡ ᱠᱟᱹᱴᱤᱡ ᱜᱤᱫᱽᱨᱟᱹ ᱦᱚᱸ ᱠᱟᱹᱴᱤᱡ ᱠᱷᱚᱡ ᱜᱮ ᱱᱚᱣᱟ ᱫᱚ ᱮᱱᱛᱮ ᱚᱞ ᱪᱮᱫ ᱫᱚ ᱪᱮᱪᱮᱫ ᱦᱩᱭᱩᱜᱼᱟ᱾ ᱟᱫᱚ ᱚᱱᱟ ᱤᱭᱟᱹᱛᱮ ᱟᱵᱚᱨᱮᱱ ᱟᱯᱱᱟ ᱟᱯᱱᱤ ᱜᱷᱟᱨᱚᱸᱡᱽ ᱨᱮ ᱱᱚᱣᱟ ᱫᱚ ᱪᱮᱫ ᱨᱮᱭᱟᱜ ᱵᱚᱱ ᱠᱩᱨᱩᱢᱩᱴᱩᱭᱟ᱾ ᱡᱚᱦᱟᱨ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱟᱨ ᱥᱤᱢᱟᱹ ᱥᱟᱰᱜᱮ ᱥᱮᱱ ᱡᱚᱛᱚ ᱵᱚᱸᱜᱟ ᱵᱩᱨᱩ ᱠᱚ᱾ ᱛᱮᱦᱮᱧ ᱟᱞᱮ ᱞᱳᱣᱟᱰᱤ ᱨᱮᱱ ᱡᱚᱛᱚ ᱦᱚᱲ ᱥᱟᱯᱛᱟᱦᱤᱠ ᱵᱚᱸᱜᱟ ᱵᱩᱨᱩ ᱞᱮᱠᱟᱛᱮ ᱢᱟᱹᱡᱷᱤ ᱛᱷᱟᱱ ᱨᱮᱞᱮ ᱵᱚᱸᱜᱟ ᱵᱩᱨᱩ ᱠᱮᱫᱟ᱾ ᱟᱨ ᱛᱮᱦᱮᱧ ᱢᱟᱹᱡᱷᱤ ᱛᱷᱟᱱ ᱦᱚᱸᱞᱮ ᱥᱟᱡᱟᱣᱟ, ᱡᱩᱛᱟᱞᱮ᱾ ᱱᱚᱣᱟ ᱛᱮᱦᱮᱧ ᱡᱟᱣᱨᱟ ᱟᱠᱟᱱ, ᱱᱚᱣᱟ ᱥᱟᱶᱛᱮ ᱵᱚᱸᱜᱟ ᱵᱩᱨᱩ ᱥᱟᱶᱛᱮ ᱟᱵᱚ ᱵᱷᱟᱨᱚᱛ ᱫᱤᱥᱚᱢ ᱨᱤᱱᱤᱡ ᱨᱟᱥᱴᱨᱚᱯᱚᱛᱤ ᱢᱚᱦᱳᱫᱚᱭᱟ ᱦᱚᱸᱞᱮ ᱥᱟᱨᱦᱟᱣᱮᱭᱟ ᱡᱮ ᱛᱮᱦᱮᱧ ᱥᱟᱱᱛᱟᱞᱤ ᱚᱞ ᱪᱤᱠᱤ ᱵᱷᱟᱥᱟᱛᱮ ᱵᱷᱟᱨᱚᱛ ᱨᱮᱭᱟᱜ ᱥᱚᱝᱵᱤᱫᱷᱟᱱ ᱩᱪᱷᱟᱹᱱ ᱮᱱᱟ᱾ ᱱᱚᱣᱟ ᱟᱹᱰᱤ ᱢᱟᱨᱟᱝ ᱟᱵᱚ ᱥᱟᱱᱛᱟᱞ ᱥᱚᱢᱟᱡᱽ ᱞᱟᱹᱜᱤᱫ ᱢᱤᱫᱴᱮᱱ ᱞᱟᱵᱷ ᱧᱟᱢᱚᱜᱼᱟ᱾ ᱮᱱᱛᱮᱫ ᱟᱭᱢᱟ ᱦᱚᱲ ᱵᱷᱟᱨᱚᱛ ᱨᱮᱭᱟᱜ ᱥᱚᱝᱵᱤᱫᱷᱟᱱ ᱤᱝᱞᱤᱥ ᱵᱷᱟᱨᱡᱚᱱ ᱟᱨ ᱦᱤᱱᱫᱤ ᱵᱷᱟᱨᱡᱚᱱ ᱛᱮ ᱯᱟᱲᱦᱟᱣ ᱠᱟᱛᱮᱫ ᱦᱚᱸ ᱴᱮᱠᱱᱤᱠᱮᱞ ᱞᱮᱝᱜᱩᱭᱮᱡᱽ ᱵᱟᱠᱚ ᱵᱩᱡᱷᱟᱹᱣ ᱫᱟᱲᱮᱭᱟᱜ ᱠᱟᱱ ᱛᱟᱦᱮᱸᱫ᱾ ᱢᱮᱱᱠᱷᱟᱱ ᱛᱮᱦᱮᱧ ᱚᱞ ᱪᱤᱠᱤ ᱛᱮ, ᱥᱟᱱᱛᱷᱟᱞᱤ ᱛᱮ ᱱᱚᱣᱟ ᱥᱚᱝᱵᱤᱫᱷᱟᱱ ᱚᱞᱚᱜ, ᱩᱪᱷᱟᱹᱱᱚᱜ, ᱱᱚᱣᱟ ᱫᱚ ᱟᱵᱚ ᱥᱟᱱᱛᱟᱞ ᱥᱚᱢᱟᱡᱽ ᱞᱟᱹᱜᱤᱫ ᱟᱹᱰᱤ ᱜᱚᱨᱚᱵᱽ ᱨᱮᱭᱟᱜ ᱠᱟᱛᱷᱟ ᱠᱟᱱᱟ᱾ ᱟᱨ ᱱᱚᱝᱠᱟ ᱜᱮ ᱟᱵᱚᱣᱟᱜ ᱚᱞ ᱪᱤᱠᱤ ᱦᱚᱸ ᱟᱹᱰᱤ ᱪᱮᱛᱟᱱ ᱨᱟᱠᱟᱵ ᱪᱟᱞᱟᱜ ᱠᱟᱱᱟ ᱟᱨ ᱟᱵᱚᱣᱟᱜ ᱥᱚᱢᱟᱡᱽ ᱵᱟᱹᱭ ᱵᱟᱹᱭ ᱛᱮ ᱨᱟᱠᱟᱵ ᱪᱟᱞᱟᱜ ᱠᱟᱱᱟ᱾ ᱟᱵᱚ ᱠᱩᱨᱩᱢᱩᱴᱩ ᱫᱚᱦᱚᱭ ᱦᱩᱭᱩᱜ ᱛᱟᱵᱚᱱᱟ ᱱᱚᱝᱠᱟ ᱜᱮ᱾ ᱤᱧ ᱫᱚ ᱚᱵᱷᱤᱱᱚᱱᱫᱚᱱ ᱢᱩᱨᱢᱩ, ᱟᱹᱛᱩ ᱞᱳᱣᱟᱰᱤ, ᱪᱷᱮᱞᱟᱯᱟᱛᱷᱚᱨ ᱯᱚᱧᱪᱟᱭᱮᱛ, ᱛᱷᱟᱱᱟ ᱡᱟᱢᱟ, ᱫᱩᱢᱠᱟ᱾ ᱴᱷᱤᱠ ᱜᱮᱭᱟ᱾ ᱡᱚᱦᱟᱨ ᱜᱮ ᱢᱟᱨᱟᱝ ᱵᱩᱨᱩ᱾ सबसे पहले धन्यवाद देना चाहेंगे माननीय राष्ट्रपति महोदया श्रीमती द्रौपदी मुर्मू जी को, ऑलचिकी में संविधान को आगे बढ़ाने के लिए, ऑलचिकी वर्जन करने के लिए, और इस तरह से हमारे समाज को एक नया रास्ता और एक नया दिशा मिलेगा। ज़रूर ही हम लोग इस दिशा में आगे बढ़ेंगे। हम लोग यहाँ नवाडी गांव के, जामा प्रखंड के, दुमका जिला से के लोग हैं। अंत में सभी को धन्यवाद। मेरा नाम है राकेश सोरेन, नवाडी गांव से। ᱟᱭᱢᱟ ᱟᱭᱢᱟ ᱥᱟᱨᱦᱟᱣ ᱨᱟᱥᱴᱨᱚᱯᱚᱛᱤ ᱢᱚᱦᱳᱫᱚᱭᱟ ᱥᱨᱤᱢᱚᱛᱤ ᱫᱨᱚᱯᱚᱫᱤ ᱢᱩᱨᱢᱩ᱾ ᱟᱭᱢᱟ ᱟᱭᱢᱟ ᱥᱟᱨᱦᱟᱣ᱾ ᱡᱚᱛᱚ ᱠᱷᱚᱡ ᱢᱟᱨᱟᱝ ᱡᱤᱱᱤᱥ ᱫᱚ ᱱᱚᱣᱟ ᱜᱮ ᱦᱩᱭᱱᱟ, ᱱᱮᱥ ᱱᱤᱭᱟᱹ 2025 ᱨᱮᱭᱟᱜ ᱵᱚᱪᱷᱚᱨ ᱚᱱᱛᱤᱢ ᱨᱮᱭᱟᱜ ᱰᱤᱥᱮᱢᱵᱚᱨ ᱢᱟᱹᱦᱱᱟᱹ ᱨᱮ ᱟᱵᱚ ᱦᱚᱲ ᱦᱚᱯᱚᱱ ᱥᱟᱱᱛᱟᱲ ᱥᱚᱢᱟᱡᱽ ᱞᱟᱹᱜᱤᱫ ᱛᱮ ᱟᱵᱚᱨᱮᱱ ᱡᱚᱛᱚ ᱠᱷᱚᱡ ᱪᱮᱛᱟᱱ ᱚᱦᱫᱟ ᱨᱮ ᱫᱩᱲᱩᱵ ᱟᱠᱟᱱ ᱟᱵᱚᱨᱮᱱ ᱨᱟᱥᱴᱨᱚᱯᱚᱛᱤ ᱫᱨᱚᱯᱚᱫᱤ ᱢᱩᱨᱢᱩ ᱡᱤ ᱵᱷᱟᱨᱚᱛ ᱨᱮᱭᱟᱜ ᱥᱚᱝᱵᱤᱫᱷᱟᱱ ᱫᱚ ᱟᱵᱚᱣᱟᱜ ᱟᱹᱨᱤᱪᱟᱹᱞᱤ ᱥᱟᱱᱛᱷᱟᱞᱤ ᱞᱤᱯᱤ ᱵᱷᱟᱥᱟ ᱛᱮ ᱢᱤᱫᱴᱮᱱ ᱥᱚᱝᱵᱤᱫᱷᱟᱱ ᱚᱞ ᱠᱟᱛᱮ ᱟᱵᱚ ᱠᱚᱭ ᱪᱟᱞᱟᱫ ᱵᱚᱱᱟ᱾ ᱟᱨ ᱱᱚᱣᱟ ᱜᱮ ᱱᱮᱦᱚᱨ ᱟᱵᱚᱱ ᱠᱟᱱᱟ ᱡᱮ ᱮᱴᱟᱜ ᱵᱷᱟᱥᱟ ᱛᱮ ᱡᱩᱫᱤ ᱚᱞᱚᱜ ᱯᱟᱲᱦᱟᱜ ᱨᱮ ᱡᱩᱫᱤ ᱵᱟᱯᱮ ᱵᱩᱡᱷᱟᱹᱣ ᱫᱟᱲᱮᱭᱟᱜ ᱠᱟᱱ ᱠᱷᱟᱡ ᱫᱚ, ᱟᱵᱚᱣᱟᱜ ᱵᱷᱟᱥᱟ ᱛᱮ ᱱᱚᱜᱼᱚᱭ ᱠᱚ ᱛᱚᱨᱡᱚᱢᱟ ᱟᱠᱟᱫᱟ, ᱚᱱᱩᱵᱟᱫ ᱟᱠᱟᱫᱟ ᱠᱚ᱾ ᱱᱚᱣᱟ ᱯᱟᱲᱦᱟᱣ ᱠᱟᱛᱮ ᱟᱯᱮᱭᱟᱜ ᱦᱚᱠ ᱟᱨ ᱚᱫᱷᱤᱠᱟᱨ ᱟᱨ ᱥᱚᱝᱵᱤᱫᱷᱟᱱ ᱨᱮ ᱵᱮᱱᱟᱣ ᱟᱠᱟᱱ ᱱᱤᱭᱚᱢ ᱟᱯᱮ ᱪᱮᱫ ᱛᱟᱵᱚᱱ ᱯᱮ᱾ ᱟᱨ ᱡᱟᱦᱟᱸᱭ ᱵᱟᱠᱚ ᱪᱮᱫ ᱟᱠᱟᱫᱟ, ᱩᱱᱠᱩ ᱦᱚᱸᱵᱚᱱ ᱵᱟᱲᱟᱭ ᱦᱚᱪᱚ ᱠᱚᱣᱟ᱾ अच्छा, भारत का संविधान जो है संथाली ऑलचिकी से भी बन गया है। इसको लेके आप लोग कैसे अनुभव कर रहे हैं? हम लोग तो बहुत खुश हैं और बहुत खुश है, इसलिए हम लोग बहुत अच्छे मनाए। आज को हम लोग माझी थान में पूजा पाठ किए और हम लोग का राष्ट्रपति द्रौपदी मुर्मू को बहुत बहुत धन्यवाद देते हैं। क्या नाम हुआ आपका? मेरा नाम है मकलू मुर्मू, गांव धतिकबोना। ᱟᱪᱪᱷᱟ, ᱛᱤᱦᱤᱧ ᱥᱚᱝᱵᱤᱫᱷᱟᱱ, ᱚᱠᱟ ᱯᱩᱛᱷᱤ ᱠᱟᱱ ᱛᱟᱵᱚᱱ ᱥᱚᱝᱵᱤᱫᱷᱟᱱ, ᱚᱱᱟ ᱫᱚ ᱥᱟᱱᱛᱷᱟᱞᱤ ᱚᱞᱪᱤᱠᱤ ᱛᱮᱦᱚᱸ ᱵᱮᱱᱟᱣ ᱦᱩᱭᱱᱟ᱾ ᱟᱫᱚ ᱪᱮᱫ ᱞᱮᱠᱟ ᱟᱹᱭᱠᱟᱹᱣ ᱫᱟᱵᱚᱱ? ᱟᱫᱚ ᱟᱹᱰᱤ ᱨᱟᱹᱥᱠᱟᱹ ᱞᱮ ᱵᱩᱡᱷᱟᱹᱣ ᱠᱮᱫᱟ᱾ ᱥᱟᱱᱛᱷᱟᱞᱤ ᱥᱚᱝᱵᱤᱫᱷᱟᱱ, ᱥᱟᱱᱛᱷᱟᱞᱤ ᱚᱞᱪᱤᱠᱤ ᱥᱚᱝᱵᱤᱫᱷᱟᱱ ᱵᱮᱱᱟᱣ ᱮᱱᱟ᱾ ᱟᱨ ᱱᱚᱣᱟ ᱫᱚ ᱫᱨᱚᱯᱚᱫᱤ ᱢᱩᱨᱢᱩ, ᱨᱟᱥᱴᱨᱚᱯᱚᱛᱤ, ᱦᱮᱸ᱾ ᱨᱟᱥᱴᱨᱚᱯᱚᱛᱤ ᱫᱨᱚᱯᱚᱫᱤ ᱢᱩᱨᱢᱩᱣᱟᱜ ᱯᱟᱦᱟᱞ ᱛᱮ ᱦᱩᱭᱱᱟ᱾ ᱟᱫᱚ ᱟᱞᱮ ᱡᱚᱛᱚ ᱥᱟᱱᱛᱟᱞ ᱥᱚᱢᱟᱡᱽ ᱨᱮᱱ ᱦᱚᱲ, ᱡᱚᱛᱚ ᱦᱚᱲ ᱟᱹᱰᱤ ᱨᱟᱹᱥᱠᱟᱹ ᱞᱮ ᱟᱹᱭᱠᱟᱹᱣ ᱠᱮᱫᱟ᱾ ᱚᱱᱟ ᱤᱭᱟᱹᱛᱮ ᱛᱮᱦᱮᱧ ᱢᱟᱹᱡᱷᱤ ᱛᱷᱟᱱ ᱨᱮ ᱵᱚᱸᱜᱟ ᱵᱩᱨᱩ ᱦᱚᱸᱞᱮ ᱵᱚᱸᱜᱟ ᱵᱩᱨᱩ ᱠᱮᱫᱟ ᱟᱨ ᱟᱹᱰᱤ ᱨᱟᱹᱥᱠᱟᱹ ᱞᱮ ᱟᱹᱭᱠᱟᱹᱣ ᱠᱮᱫᱟ᱾ ᱟᱞᱮ ᱨᱟᱥᱴᱨᱚᱯᱚᱛᱤ ᱫᱨᱚᱯᱚᱫᱤ ᱢᱩᱨᱢᱩ ᱟᱞᱮ ᱡᱚᱛᱚ ᱦᱚᱲ ᱥᱟᱱᱛᱟᱞ ᱥᱚᱢᱟᱡᱽ ᱠᱷᱚᱱ ᱟᱞᱮ ᱞᱮ ᱥᱟᱨᱦᱟᱣ ᱫᱮᱭᱟᱞᱮ᱾ ᱤᱧᱟᱹᱜ ᱧᱩᱛᱩᱢ ᱫᱚ ᱱᱤᱥᱟ ᱢᱟᱨᱟᱱᱰᱤ, ᱜᱨᱟᱢ, ᱟᱹᱛᱩ ᱫᱚ ᱫᱷᱟᱹᱛᱤᱠᱵᱚᱱᱟ᱾ ᱧᱩᱛᱩᱢ ᱠᱮᱭᱟᱨᱤ ᱢᱩᱨᱢᱩ ᱟᱨ ᱟᱞᱮ ᱟᱹᱛᱩ ᱯᱚᱞᱟᱥᱵᱚᱱᱤ, ᱯᱨᱚᱠᱷᱚᱸᱰ ᱡᱟᱢᱟ, ᱡᱤᱞᱟ ᱫᱩᱢᱠᱟ᱾ ᱟᱨ ᱛᱤᱦᱤᱧ ᱟᱹᱰᱤ ᱠᱩᱥᱤ, ᱟᱹᱰᱤ ᱨᱟᱹᱥᱠᱟᱹ ᱞᱮ ᱵᱩᱡᱷᱟᱹᱣ ᱮᱫᱟ, ᱪᱮᱫᱟᱜ ᱥᱮ ᱨᱟᱥᱴᱨᱚᱯᱚᱛᱤ ᱫᱨᱚᱯᱚᱫᱤ ᱢᱩᱨᱢᱩ ᱛᱟᱹᱠᱤᱱ ᱛᱤᱦᱤᱧ ᱫᱚ ᱡᱟᱱᱟᱢ ᱟᱲᱟᱝ ᱛᱮ ᱥᱮ ᱡᱟᱱᱟᱢ ᱪᱤᱠᱤ ᱛᱮ, ᱱᱤᱠᱤ ᱚᱞ ᱪᱤᱠᱤ ᱛᱮ ᱥᱟᱢᱵᱟᱫ ᱠᱮᱫᱟ ᱠᱤᱱ ᱯᱟᱲᱦᱟᱣ ᱞᱟᱹᱜᱤᱫ᱾ ᱛᱚ ᱨᱟᱥᱴᱨᱚᱯᱚᱛᱤ ᱫᱨᱚᱯᱚᱫᱤ ᱢᱩᱨᱢᱩ ᱛᱟᱹᱠᱤᱱ ᱟᱹᱰᱤ ᱫᱤᱱ ᱞᱟᱦᱟ ᱠᱷᱚᱱ ᱜᱮ ᱜᱚᱨᱚᱡᱽ ᱫᱩᱞᱟᱹᱲ ᱛᱟᱦᱮᱸ ᱞᱮᱱ ᱛᱟᱹᱠᱤᱱᱟ ᱚᱞ ᱪᱤᱠᱤ ᱞᱟᱹᱜᱤᱫ ᱛᱮ᱾ ᱢᱟ ᱮᱱᱠᱷᱟᱱ ᱫᱤᱥᱚᱢ ᱨᱮᱱ ᱡᱟᱦᱟᱸ ᱛᱤᱱᱟᱹᱜ ᱜᱮ ᱥᱟᱱᱛᱟᱲ ᱠᱚ ᱢᱮᱱᱟᱜ ᱞᱮᱭᱟ ᱟᱨ ᱟᱹᱛᱩ ᱨᱮ, ᱟᱹᱛᱩ ᱴᱚᱞᱟ ᱠᱚᱨᱮᱱ ᱡᱟᱦᱟᱸ ᱛᱤᱱᱟᱹᱜ ᱜᱮ ᱢᱮᱱᱟᱜ ᱞᱮᱭᱟ, ᱥᱟᱱᱟᱢ ᱟᱵᱮᱱ ᱞᱮ ᱜᱚᱰ ᱡᱚᱦᱟᱨ ᱞᱮ ᱪᱟᱞ ᱟᱵᱮᱱ ᱠᱟᱱᱟ᱾ ᱟᱨ ᱟᱵᱚᱣᱟᱜ ᱥᱚᱢᱟᱡᱽ ᱞᱟᱦᱟᱭ ᱞᱟᱹᱜᱤᱫ ᱛᱮ, ᱟᱵᱚᱣᱟᱜ ᱡᱟᱹᱛᱤ ᱞᱟᱦᱟᱭ ᱞᱟᱹᱜᱤᱫ ᱛᱮ, ᱟᱵᱚᱣᱟᱜ ᱟᱹᱨᱤᱪᱟᱹᱞᱤ ᱞᱟᱦᱟᱭ ᱞᱟᱹᱜᱤᱫ ᱛᱮ, ᱟᱵᱚᱣᱟᱜ ᱵᱷᱟᱥᱟ ᱞᱟᱦᱟᱭ ᱞᱟᱹᱜᱤᱫ ᱛᱮ, ᱟᱵᱚᱣᱟᱜ ᱥᱟᱱᱛᱟᱲ ᱥᱚᱢᱟᱡᱽ ᱞᱟᱦᱟᱭ ᱞᱟᱹᱜᱤᱫ ᱛᱮ ᱟᱹᱰᱤ ᱟᱹᱰᱤ ᱥᱟᱨᱦᱟᱣ ᱞᱮ ᱪᱟᱞ ᱟᱵᱮᱱ ᱠᱟᱱᱟ᱾ ᱟᱵᱮᱱᱟᱜ ᱯᱟᱸᱡᱟ ᱯᱚᱨᱟᱭᱱᱤ ᱨᱮ ᱟᱞᱮ ᱫᱚ ᱜᱚᱰ ᱡᱚᱦᱟᱨ ᱞᱮ ᱪᱟᱞ ᱟᱵᱮᱱ ᱠᱟᱱᱟ᱾ ᱢᱟ ᱮᱱᱠᱷᱟᱱ ᱡᱚᱛᱚ ᱠᱚᱜᱮ ᱡᱚᱦᱟᱨ᱾ ᱟᱠᱷᱲᱟ ᱥᱮᱫ ᱠᱷᱚᱱ ᱥᱨᱤᱢᱚᱛᱤ ᱫᱨᱚᱣᱯᱚᱫᱤ ᱢᱩᱨᱢᱩ ᱟᱹᱰᱤ ᱟᱹᱰᱤ ᱥᱟᱨᱦᱟᱣ ᱞᱮ ᱮᱢᱟᱣᱟᱭ ᱠᱟᱱᱟ, ᱡᱟᱦᱟᱸ ᱫᱚ ᱟᱵᱚ ᱵᱷᱟᱨᱚᱛ ᱫᱤᱥᱚᱢ ᱨᱮᱭᱟᱜ ᱵᱷᱟᱨᱚᱛ ᱚᱞᱪᱤᱠᱤ ᱥᱚᱝᱵᱤᱫᱷᱟᱱ ᱮ ᱞᱟᱹᱜᱩ ᱠᱮᱫᱟ ᱟᱨ ᱠᱚ ᱥᱟᱢᱤᱞ ᱠᱮᱫ ᱛᱟᱵᱚᱱᱟ᱾ ᱱᱚᱣᱟ ᱤᱭᱟᱹᱛᱮ ᱟᱞᱮ ᱫᱚ ᱟᱹᱛᱩ ᱢᱟᱹᱡᱷᱤ ᱛᱷᱟᱱ ᱨᱮ ᱯᱩᱡᱟᱹ ᱯᱟᱴ ᱠᱟᱛᱮ ᱟᱹᱰᱤ ᱟᱹᱰᱤ ᱞᱮ ᱥᱟᱨᱦᱟᱣ ᱠᱮᱫᱮᱭᱟ ᱟᱨ ᱟᱹᱰᱤ ᱟᱭᱢᱟ ᱠᱩᱥᱤ ᱞᱮ ᱟᱹᱭᱠᱟᱹᱣ ᱠᱮᱫᱟ᱾ ᱤᱧᱟᱹᱜ ᱧᱩᱛᱩᱢ ᱫᱚ ᱢᱤᱱᱩᱥᱤᱨᱟ ᱴᱩᱰᱩ, ᱟᱹᱛᱩ ᱞᱮᱴᱚ᱾ ᱮᱦᱚᱵ ᱮᱱᱟ᱾